ᱛᱚᱵᱮ ᱡᱟᱦᱟᱸᱭ ᱵᱟᱹᱦᱩᱣᱟᱱ ᱠᱚᱲᱟ ᱠᱚ ᱦᱮᱱᱟᱜ ᱯᱮᱭᱟ ᱭᱟ ᱯᱷᱤᱨ ᱰᱟᱺᱜᱩᱣᱟᱹ ᱠᱚᱲᱟ ᱠᱚ ᱦᱮᱱᱟᱜ ᱯᱮᱭᱟ, ᱟᱜᱟᱨ ᱟᱯᱮᱭᱟᱜ ᱵᱟᱯᱞᱟ ᱛᱤᱭᱟᱹᱜᱚᱜ ᱠᱟᱱᱟ ᱭᱟ ᱯᱷᱤᱨ ᱯᱮ ᱵᱟᱯᱞᱟᱜ ᱣᱟᱞᱟ ᱦᱮᱱᱟᱜ ᱯᱮᱭᱟ ᱠᱩᱪ ᱫᱤᱱ ᱨᱮ, ᱠᱩᱪ ᱥᱚᱢᱚᱭ ᱨᱮ, ᱠᱩᱪ ᱢᱚᱦᱤᱱᱟᱹ ᱨᱮ, ᱛᱚ ᱯᱞᱤᱡᱽ ᱚᱱᱠᱟᱱ ᱠᱚᱲᱟ ᱠᱷᱚᱡ ᱨᱤᱠᱩᱭᱮᱥᱴ ᱢᱮᱱᱟᱜᱼᱟ, ᱵᱷᱤᱰᱤᱭᱳ ᱥᱩᱨᱩ ᱠᱷᱚᱡ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ᱾ ᱭᱟ ᱯᱷᱤᱨ ᱡᱚᱛᱚ ᱠᱚᱲᱟ ᱠᱩᱲᱤ ᱠᱷᱚᱡ ᱜᱮ ᱨᱤᱠᱩᱭᱮᱥᱴ ᱛᱟᱦᱮᱱ ᱠᱟᱱ, ᱱᱤᱭᱟᱹ ᱵᱷᱤᱰᱤᱭᱳ ᱥᱩᱨᱩ ᱠᱷᱚᱡ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ᱾ ᱪᱮᱫᱟᱜ ᱥᱮ ᱠᱩᱪ ᱚᱱᱠᱟᱱᱟᱜ ᱵᱷᱤᱰᱤᱭᱳ ᱜᱮ ᱩᱱᱠᱩ ᱫᱚ ᱡᱟᱦᱟᱸ ᱫᱚ ᱟᱵᱚᱨᱮᱱ ᱯᱚᱨᱤᱵᱟᱨ ᱥᱟᱶ ᱟᱵᱚᱣᱟᱜ ᱜᱤᱫᱽᱨᱟᱹ ᱵᱩᱛᱩᱨ ᱨᱮᱱ, ᱟᱵᱚᱣᱟᱜ ᱡᱤᱭᱚᱱ, ᱟᱵᱚᱣᱟᱜ ᱚᱲᱟᱜ ᱫᱩᱣᱟᱹᱨ ᱪᱮᱫ ᱞᱮᱠᱟ ᱵᱚᱱ ᱵᱟᱧᱪᱟᱣ ᱮᱫᱟ ᱭᱟ ᱯᱷᱤᱨ ᱪᱮᱫ ᱞᱮᱠᱟ ᱠᱟᱛᱮ ᱵᱚᱱ ᱟᱹᱠᱷᱨᱤᱧ ᱮᱫᱟ, ᱪᱮᱫ ᱞᱮᱠᱟ ᱠᱟᱛᱮ ᱵᱚᱱ ᱵᱟᱹᱲᱤᱡᱚᱜ ᱠᱟᱱᱟ ᱟᱵᱚᱨᱮᱱ ᱯᱚᱨᱤᱵᱟᱨ ᱴᱷᱮᱡ ᱠᱷᱚᱱ, ᱭᱟ ᱯᱷᱤᱨ ᱪᱮᱫ ᱞᱮᱠᱟ ᱠᱟᱛᱮ ᱵᱚᱱ ᱡᱷᱟᱜᱽᱲᱟ ᱛᱟᱯᱟᱢᱚᱜ ᱠᱟᱱᱟ, ᱭᱟ ᱯᱷᱤᱨ ᱪᱮᱫ ᱮᱴᱠᱮᱴᱚᱬᱮ ᱛᱟᱦᱮᱱ ᱠᱟᱱᱛᱮ ᱟᱵᱚ ᱵᱚᱱ ᱪᱷᱩᱰᱟᱨ ᱪᱷᱩᱰᱟᱹᱨ ᱠᱟᱛᱮ ᱵᱚᱱ ᱟᱹᱰᱤ ᱡᱟᱹᱥᱛᱤ ᱜᱤᱫᱽᱨᱟᱹ ᱯᱩᱛᱩᱨ ᱥᱟᱶ ᱛᱮᱵᱚᱱ ᱞᱟᱹᱲᱦᱟᱹᱭ ᱠᱟᱱᱟ, ᱟᱵᱚ ᱵᱚᱱ ᱡᱷᱟᱜᱽᱲᱟ ᱛᱟᱯᱟᱢᱚᱜ ᱠᱟᱱᱟ᱾ ᱚᱱᱟ ᱞᱟᱹᱜᱤᱫ ᱛᱮ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱜ ᱯᱮ ᱱᱤᱭᱟᱹ ᱵᱷᱤᱰᱤᱭᱳ ᱠᱮ ᱟᱱᱫᱟᱨ ᱨᱮ ᱥᱟᱹᱨᱤ ᱠᱟᱛᱷᱟ ᱠᱟᱱᱟ ᱥᱮ ᱵᱟᱝ ᱠᱟᱱᱟ᱾ ᱚᱱᱟ ᱞᱟᱹᱜᱤᱫ ᱛᱮ ᱟᱯᱮ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ᱾ ᱳᱠᱮ, ᱟᱨ ᱥᱟᱶᱛᱮ ᱦᱤᱨᱳ ᱞᱮᱠᱟᱛᱮ ᱦᱮᱱᱟᱭ ᱛᱟᱵᱚᱱᱟ ᱴᱩᱭᱞᱟᱹ ᱥᱤᱫᱷᱩ ᱵᱟᱵᱟ ᱟᱨ ᱯᱟᱢᱯᱟ ᱢᱩᱨᱢᱩ᱾ ᱛᱚ ᱵᱩᱡᱷᱟᱹᱣ ᱫᱟᱲᱮᱭᱟᱜ ᱯᱮ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱦᱤᱭᱟᱹ, ᱯᱷᱟᱱᱤ ᱠᱚᱢᱮᱰᱤ ᱠᱮ ᱥᱟᱛᱷ ᱢᱮᱱᱟᱜᱼᱟ, ᱢᱳᱴᱤᱵᱷᱮᱥᱚᱱ ᱢᱮᱱᱟᱜᱼᱟ, ᱡᱟᱦᱟᱸ ᱫᱚ ᱢᱮᱦᱮᱱᱛᱟ ᱥᱚᱨᱮᱱ ᱱᱚᱢᱤᱛᱟ ᱠᱤᱥᱠᱩ ᱛᱟᱹᱠᱤᱱ ᱥᱮᱨᱮᱧ ᱠᱮᱫᱟ, ᱟᱨ ᱥᱟᱶᱛᱮ ᱢᱤᱭᱩᱡᱤᱠ ᱮᱫ ᱛᱟᱵᱚᱱᱟᱭ ᱰᱤᱡᱮ ᱚᱵᱤᱱᱟᱥ ᱢᱩᱨᱢᱩ ᱫᱟᱫᱟ᱾ ᱛᱚ ᱫᱮᱞᱟ ᱵᱷᱤᱰᱤᱭᱳ ᱵᱚᱱ ᱧᱮᱞᱟ, ᱤᱥᱠᱮ ᱵᱟᱫ ᱵᱚᱱ ᱜᱟᱞᱢᱟᱨᱟᱜᱼᱟ᱾ ᱛᱚ ᱠᱚᱲᱟ ᱠᱚ, ᱤᱧ ᱢᱮᱛᱟ ᱯᱮᱭᱟ, ᱱᱤᱭᱟᱹ ᱵᱷᱤᱰᱤᱭᱳ ᱧᱮᱞ ᱠᱟᱛᱮ ᱟᱯᱮ ᱪᱮᱫ ᱵᱩᱡᱷᱟᱹᱣ ᱯᱮ ᱧᱟᱢ ᱠᱮᱫᱟ ᱭᱟ ᱯᱷᱤᱨ ᱪᱮᱫ ᱥᱤᱠᱷᱱᱟᱹᱛ ᱯᱮ ᱧᱟᱢ ᱫᱟᱲᱮᱭᱟᱜᱼᱟ? ᱜᱟᱛᱮ ᱠᱚ, ᱱᱤᱭᱟᱹ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱠᱮᱫᱟ, ᱡᱟᱦᱟᱸ ᱫᱚ ᱠᱷᱟᱥ ᱠᱟᱨ ᱵᱟᱹᱦᱩ ᱠᱟᱛᱮ ᱜᱤᱫᱽᱨᱟᱹ ᱵᱩᱛᱨᱩ ᱛᱟᱦᱮᱸ ᱠᱟᱛᱮ ᱩᱱᱤ ᱚᱲᱟᱜ ᱨᱮᱱ ᱟᱡ ᱨᱮᱱ ᱯᱚᱨᱤᱵᱟᱨ ᱥᱟᱶ ᱢᱚᱡᱽ ᱛᱮ ᱡᱩᱜᱮ ᱡᱩᱜᱽ ᱵᱟᱭ ᱛᱟᱦᱮᱸ ᱫᱟᱲᱮᱭᱟᱜ ᱠᱟᱱᱟ᱾ ᱪᱮᱫᱟᱜ ᱥᱮ ᱜᱟᱛᱮ ᱠᱚ, ᱩᱱᱤ ᱫᱤᱱᱟᱹᱢ ᱜᱮ ᱦᱟᱺᱰᱤ ᱯᱟᱹᱣᱨᱟᱹ ᱧᱩᱭᱮᱫᱟ, ᱚᱲᱟᱜ ᱨᱮᱱᱟᱜ ᱯᱚᱭᱥᱟ ᱴᱟᱠᱟ ᱤᱫᱤ ᱤᱫᱤ ᱛᱮ, ᱭᱟ ᱯᱷᱤᱨ ᱡᱟᱦᱟᱸ ᱨᱮᱜᱮ ᱠᱟᱹᱢᱤᱭᱮᱫ ᱠᱟᱱᱟ, ᱦᱟᱺᱰᱤ ᱯᱟᱹᱣᱨᱟᱹ ᱧᱩ ᱵᱩᱞ ᱠᱟᱛᱮ ᱦᱤᱡᱩᱜ ᱠᱟᱱᱟ ᱫᱤᱱᱟᱹᱢ ᱜᱮ᱾ ᱛᱚ ᱚᱱᱟ ᱠᱷᱟᱹᱛᱤᱨ ᱛᱮ ᱟᱵᱚᱨᱮᱱ ᱡᱩᱨᱤᱯᱟᱹᱨᱤ ᱫᱚ ᱭᱟ ᱯᱷᱤᱨ ᱟᱵᱚᱨᱮᱱ ᱡᱩᱨᱤ ᱫᱚᱠᱚ ᱡᱷᱟᱜᱽᱲᱟ ᱛᱟᱯᱟᱢᱮᱫ ᱵᱚᱱᱟ᱾ ᱪᱮᱫᱟᱜ ᱥᱮ ᱜᱟᱛᱮ ᱠᱚ, ᱟᱵᱚ ᱫᱤᱱᱟᱹᱢ ᱜᱮ ᱦᱟᱺᱰᱤ ᱧᱩ ᱫᱚ ᱩᱱᱠᱩ ᱦᱚᱸ ᱵᱟᱠᱚ ᱠᱩᱥᱤᱭᱟᱵᱚᱱᱟ ᱭᱟᱨ᱾ ᱡᱟᱦᱟᱸ ᱛᱤᱱᱟᱹᱜ ᱢᱤᱫ ᱵᱟᱨ ᱫᱤᱱ ᱦᱟᱺᱰᱤᱢ ᱧᱩ ᱠᱮᱫᱟ, ᱧᱩ ᱠᱮᱫᱟ, ᱞᱮᱠᱤᱱ ᱫᱤᱱᱟᱹᱢ ᱜᱮ ᱦᱟᱺᱰᱤ ᱯᱟᱹᱣᱨᱟᱹ ᱧᱩ ᱫᱚ ᱢᱤᱫ ᱦᱚᱸ ᱡᱤᱵᱚᱱ ᱠᱮ ᱞᱤᱭᱮ ᱫᱚ ᱵᱟᱝ ᱴᱷᱤᱠᱟ᱾ ᱚᱱᱟ ᱞᱟᱹᱜᱤᱫ ᱛᱮ ᱟᱵᱚᱨᱮᱱ ᱡᱩᱨᱤ ᱠᱚ ᱡᱷᱟᱜᱽᱲᱟᱭᱮᱫ ᱵᱚᱱᱟ ᱟᱨ ᱟᱵᱚ ᱵᱟᱫ ᱵᱚᱱ ᱵᱩᱡᱷᱟᱹᱣ ᱮᱫᱟ, ᱦᱟᱺᱰᱤ ᱧᱩ ᱵᱩᱞ ᱠᱟᱛᱮ ᱛᱟᱠᱚᱛ ᱵᱚᱱ ᱩᱫᱩᱜ ᱮᱫᱟ, ᱩᱱ ᱨᱮᱵᱚᱱ ᱡᱷᱟᱜᱽᱲᱟ ᱛᱟᱯᱟᱢᱚᱜ ᱠᱟᱱᱟ᱾ ᱛᱚ ᱟᱵᱚᱨᱮᱱ ᱵᱟᱹᱦᱩ ᱠᱩᱲᱤ ᱠᱚ ᱟᱹᱲᱤᱥ ᱠᱟᱛᱮ ᱠᱚ ᱵᱟᱹᱜᱤ ᱦᱚᱴᱚ ᱟᱵᱚᱱ ᱠᱟᱱᱟ᱾ ᱚᱱᱮ ᱚᱱᱠᱟ ᱨᱮᱜᱮ ᱟᱵᱚᱣᱟᱜ ᱚᱲᱟᱜ ᱫᱩᱣᱟᱹᱨ ᱫᱚ ᱪᱷᱩᱰᱟᱹᱨᱚᱜ ᱠᱟᱱᱟ, ᱟᱵᱚ ᱚᱲᱟᱜ ᱫᱩᱣᱟᱹᱨ ᱫᱚ ᱵᱟᱹᱲᱤᱡ ᱪᱟᱵᱟᱜ ᱠᱟᱱᱟ ᱟᱨ ᱟᱵᱚᱣᱟᱜ ᱞᱟᱭᱤᱯᱷ ᱟᱹᱰᱤ ᱱᱩᱠᱥᱟᱱ ᱦᱩᱭᱩᱜ ᱠᱟᱱᱟ᱾ ᱚᱱᱮ ᱠᱚ ᱢᱮᱱ ᱞᱮᱠᱟ, ᱢᱤᱫ ᱡᱩᱨᱤ ᱵᱮᱜᱚᱨ ᱱᱤᱭᱟᱹ ᱡᱤᱱᱫᱜᱤ ᱫᱚ ᱵᱮᱠᱟᱨ ᱜᱮᱭᱟ᱾ ᱥᱟᱹᱨᱤ ᱠᱟᱛᱷᱟ ᱠᱟᱱᱟ, ᱠᱚᱲᱟ ᱠᱚ ᱟᱜᱟᱨ ᱵᱟᱯᱮ ᱵᱟᱯᱞᱟᱜ ᱠᱷᱟᱡ ᱫᱚ ᱠᱳᱭ ᱟᱯᱮᱭᱟᱜ ᱡᱤᱱᱫᱜᱤ ᱨᱮ ᱠᱳᱭ ᱥᱩᱠ ᱥᱩᱠᱢᱟᱹᱨ ᱵᱟᱝ ᱦᱩᱭᱩᱜ ᱛᱟᱯᱮᱭᱟ᱾ ᱟᱨ ᱦᱮᱸ, ᱚᱱᱠᱟᱱ ᱠᱩᱲᱤ ᱠᱚᱦᱚᱸ ᱨᱤᱠᱩᱭᱮᱥᱴ ᱢᱮᱱᱟᱜᱼᱟ ᱠᱤ ᱟᱜᱟᱨ ᱟᱯᱮ ᱨᱮᱱ ᱡᱟᱶᱟᱭ ᱠᱚᱲᱟ ᱨᱳᱡᱽ ᱫᱤᱱ ᱵᱟᱠᱚ ᱧᱩᱭᱮᱫ ᱠᱟᱱᱟ, ᱡᱟᱦᱟᱸ ᱛᱤᱨᱮ ᱢᱤᱫ ᱵᱟᱨ ᱫᱤᱱ ᱠᱚ ᱧᱩᱭᱮᱫ ᱠᱟᱱ ᱠᱷᱟᱡ ᱫᱚ ᱯᱞᱤᱡᱽ ᱩᱱᱠᱩ ᱫᱚ ᱟᱞᱚᱯᱮ ᱮᱜᱮᱨ ᱠᱚᱣᱟ, ᱵᱟᱝᱠᱷᱟᱡ ᱟᱯᱮ ᱦᱚᱸ ᱫᱤᱱᱟᱹᱢ ᱜᱮ ᱵᱮᱴᱮᱧ ᱵᱮᱴᱮᱧ ᱵᱟᱴᱟ ᱪᱮᱬᱮ ᱞᱮᱠᱟ ᱯᱮ ᱮᱜᱮᱨ ᱛᱮᱜᱮ ᱯᱮ ᱛᱟᱦᱮᱱᱟ᱾ ᱚᱱᱟᱛᱮᱧ ᱢᱮᱛᱟ ᱯᱮᱭᱟ, ᱯᱞᱤᱡᱽ ᱛᱤ ᱨᱮᱦᱚᱸ ᱟᱯᱮ ᱨᱮᱱ ᱡᱟᱶᱟᱭ ᱠᱚᱲᱟ ᱢᱤᱫ ᱵᱟᱨ ᱫᱤᱱ ᱧᱩ ᱛᱮᱫᱚ ᱟᱞᱚᱯᱮ ᱮᱜᱮᱨ ᱠᱚᱣᱟ, ᱠᱤᱭᱩᱸᱠᱤ ᱚᱲᱟᱜ ᱫᱩᱣᱟᱹᱨ, ᱥᱚᱝᱥᱟᱨ, ᱜᱤᱫᱽᱨᱟᱹ ᱵᱩᱛᱨᱩ, ᱴᱟᱠᱟ ᱯᱚᱭᱥᱟ ᱩᱱᱤ ᱜᱮ ᱡᱚᱛᱚ ᱠᱷᱚᱡ ᱠᱩᱲᱟᱹᱣ ᱟᱯᱮ ᱠᱟᱱᱟ ᱟᱨ ᱠᱚ ᱠᱩᱲᱟᱹᱣ ᱫᱟ᱾ ᱟᱨ ᱦᱮᱸ ᱠᱚᱲᱟ ᱠᱚ, ᱠᱩᱲᱟᱹᱣ ᱯᱮ ᱠᱩᱲᱟᱹᱣᱮᱫ ᱠᱟᱱ ᱜᱮᱭᱟ, ᱞᱮᱠᱤᱱ ᱰᱮᱞᱤ ᱦᱚᱸ ᱚᱱᱠᱟ ᱢᱟᱛᱟᱞ ᱫᱚ ᱟᱞᱚᱯᱮ ᱛᱟᱦᱮᱱᱟ, ᱡᱟᱦᱟᱸ ᱫᱚ ᱟᱯᱮᱭᱟᱜ ᱦᱚᱠ ᱠᱷᱚᱡ ᱡᱟᱫᱟ, ᱟᱯᱮᱭᱟᱜ ᱥᱚᱢᱟᱡᱽ ᱠᱷᱚᱡ ᱡᱟᱫᱟ ᱯᱮ ᱵᱟᱹᱲᱤᱡ ᱪᱟᱵᱟᱜᱼᱟ᱾ ᱟᱨ ᱦᱚᱲ ᱥᱟᱢᱟᱝ ᱨᱮ ᱫᱤᱱᱟᱹᱢ ᱠᱚ ᱢᱮᱛᱟ ᱯᱮ, "ᱱᱩᱭ ᱯᱷᱟᱞᱱᱟ ᱢᱟ ᱦᱟᱺᱰᱤ ᱫᱤᱱᱟᱹᱢ ᱜᱮ ᱧᱩ ᱠᱟᱜ ᱠᱟᱱ", ᱚᱱᱠᱟ ᱫᱚ ᱵᱤᱞᱠᱩᱞ ᱟᱞᱚᱯᱮ ᱠᱟᱹᱢᱤ ᱛᱟᱵᱚᱱᱟ, ᱳᱠᱮ?